ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ 25 ᱡᱟᱱᱩᱣᱟᱨᱤ ᱱᱟᱦᱟᱜ᱾ ᱟᱨ ᱛᱮᱦᱮᱧ ᱫᱚ ᱱᱟᱦᱟᱜ ᱵᱞᱚᱜ ᱵᱷᱤᱰᱤᱭᱳ ᱫᱚ ᱵᱟᱹᱧ ᱟᱹᱜᱩᱭᱮᱫᱼᱟ, ᱛᱮᱦᱮᱧ ᱫᱚ ᱱᱟᱦᱟᱜ ᱤᱱᱯᱷᱚᱨᱢᱮᱥᱚᱱ ᱵᱷᱤᱰᱤᱭᱳ ᱜᱮ ᱟᱯᱮ ᱛᱟᱞᱟᱨᱤᱧ ᱟᱹᱜᱩ ᱥᱮᱴᱮᱨ ᱟᱠᱟᱫᱼᱟ ᱱᱟᱦᱟᱜ᱾ ᱱᱚᱰᱮ ᱱᱟᱦᱟᱜ ᱢᱤᱫᱴᱤᱡ ᱵᱷᱤᱰᱤᱭᱳᱧ ᱫᱮᱠᱷᱟᱣ ᱟᱵᱚᱱ ᱠᱟᱱᱟ ᱱᱟᱦᱟᱜ᱾ ᱥᱟᱱᱟᱢ ᱠᱚ ᱡᱚᱦᱟᱨ᱾ ᱟᱹᱞᱤᱧ ᱨᱟᱡᱮᱥ ᱢᱟᱨᱰᱤ, ᱛᱮᱦᱮᱧ ᱱᱚᱣᱟ ᱡᱟᱢᱥᱮᱫᱽᱯᱩᱨ ᱵᱞᱟᱰ ᱥᱮᱱᱴᱟᱨ ᱥᱮᱫ ᱠᱷᱚᱱ ᱟᱯᱮ ᱥᱟᱱᱟᱢ ᱦᱚᱲ ᱞᱤᱧ ᱱᱮᱣᱛᱟᱭᱮᱫ ᱯᱮᱭᱟ ᱡᱮ ᱢᱟ ᱫᱟᱨᱟᱭ ᱠᱟᱱ ᱫᱤᱱ 11 ᱯᱷᱮᱵᱽᱨᱩᱣᱟᱨᱤ 2025 ᱢᱚᱝᱜᱚᱞᱵᱟᱨ ᱦᱤᱞᱳᱜ ᱟᱹᱛᱩ ᱰᱟᱱᱰᱵᱳᱥ ᱰᱟᱦᱟᱨᱰᱤ ᱨᱮ ᱟᱹᱰᱤ ᱢᱟᱨᱟᱝ ᱜᱩᱨᱩ ᱫᱚᱨᱥᱚᱱ, ᱡᱟᱦᱟᱸ ᱵᱚᱱ ᱢᱮᱱᱮᱫᱼᱟ ᱢᱟᱜᱽ ᱠᱩᱱᱟᱹᱢᱤ ᱨᱮ ᱦᱩᱭᱩᱜᱼᱟ᱾ ᱚᱱᱟ ᱯᱨᱳᱜᱨᱟᱢ ᱨᱮ ᱟᱹᱰᱤ ᱥᱟᱺᱜᱤᱧ ᱥᱟᱺᱜᱤᱧ ᱠᱷᱚᱱ ᱦᱚᱲ, ᱵᱤᱦᱟᱨ, ᱵᱮᱝᱜᱚᱞ, ᱩᱲᱤᱥᱥᱟ, ᱟᱥᱟᱢ, ᱥᱟᱱᱟᱢ ᱡᱟᱭᱜᱟ ᱠᱷᱚᱱ ᱦᱚᱲ ᱠᱚ ᱦᱤᱡᱩᱜᱼᱟ᱾ ᱟᱫᱚ ᱢᱟ ᱮᱱᱠᱷᱟᱱ ᱟᱯᱮ ᱥᱟᱹᱜᱩᱱ ᱫᱟᱨᱟᱢ᱾ ᱟᱨ ᱱᱚᱣᱟ ᱪᱮᱱᱮᱞ ᱢᱟᱫᱽᱫᱷᱚᱢ ᱛᱮ ᱞᱟᱹᱭ ᱥᱟᱱᱟᱭᱮᱫ ᱞᱤᱧᱟ ᱠᱤ ᱚᱱᱟ ᱫᱤᱱ ᱨᱮᱜᱮ ᱟᱹᱰᱤ ᱢᱟᱨᱟᱝ ᱡᱟᱢᱥᱮᱫᱽᱯᱩᱨ ᱵᱞᱟᱰ ᱥᱮᱱᱴᱟᱨ ᱯᱟᱦᱴᱟ ᱥᱮᱫ ᱠᱷᱚᱱ ᱟᱨ ᱨᱟᱭᱨᱚᱝᱯᱩᱨ ᱵᱞᱟᱰ ᱥᱮᱱᱴᱟᱨ ᱥᱮᱫ ᱠᱷᱚᱱ ᱢᱤᱫᱴᱤᱡ ᱵᱞᱟᱰ ᱰᱳᱱᱮᱥᱚᱱ ᱠᱮᱢᱯ ᱵᱚᱱ ᱚᱨᱜᱟᱱᱟᱭᱤᱡᱽ ᱟᱠᱟᱫᱼᱟ᱾ ᱱᱚᱣᱟ ᱵᱞᱟᱰ ᱰᱳᱱᱮᱥᱚᱱ ᱠᱮᱢᱯ ᱨᱮ ᱟᱵᱚ ᱥᱟᱱᱟᱢ ᱦᱚᱲ ᱡᱟᱦᱟᱸᱭ ᱜᱮᱵᱚᱱ ᱦᱤᱡᱩᱜ ᱠᱟᱱᱟ, ᱡᱚᱛᱚ ᱦᱚᱲ ᱵᱞᱟᱰ ᱵᱚᱱ ᱰᱳᱱᱮᱴ ᱢᱟ᱾ ᱟᱨ ᱡᱟᱦᱟᱸᱭ ᱡᱮ ᱡᱚᱨᱩᱨᱛᱢᱚᱱᱫ ᱦᱚᱲ ᱢᱮᱱᱟᱭᱟ, ᱩᱱᱤ ᱡᱮᱢᱚᱱ ᱚᱱᱟ ᱵᱞᱟᱰ ᱮ ᱧᱟᱢ ᱫᱟᱲᱮᱭᱟᱜ ᱢᱟ ᱟᱥᱟᱱᱤ ᱛᱮ, ᱟᱨ ᱡᱟᱦᱟᱱᱟᱜ ᱫᱤᱠᱠᱟᱛ ᱟᱞᱚ ᱦᱩᱭᱩᱜ ᱢᱟ᱾ ᱮᱱᱠᱷᱟᱱ ᱢᱟ ᱟᱯᱮ ᱥᱟᱱᱟᱢ ᱟᱹᱛᱩ ᱦᱚᱲ ᱟᱨ ᱡᱮ ᱵᱟᱝ ᱫᱤᱥᱚᱢ ᱦᱚᱲ ᱞᱤᱧ ᱱᱮᱣᱛᱟᱭᱮᱫ ᱵᱚᱱᱟ ᱠᱤ ᱫᱟᱨᱟᱭ ᱠᱟᱱ 11 ᱯᱷᱮᱵᱽᱨᱩᱣᱟᱨᱤ ᱦᱤᱞᱳᱜ ᱟᱹᱛᱩ ᱰᱟᱱᱰᱵᱳᱥ ᱰᱟᱦᱟᱨᱰᱤ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱯᱟᱦᱴᱟ ᱥᱮᱫ ᱠᱷᱚᱱ ᱟᱨ ᱱᱟᱭᱤ ᱡᱤᱱᱫᱮᱜᱤ ᱯᱚᱨᱤᱵᱟᱨ ᱯᱟᱦᱴᱟ ᱥᱮᱫ ᱠᱷᱚᱱ ᱢᱤᱫᱴᱤᱡ ᱵᱞᱟᱰ ᱰᱳᱱᱮᱥᱚᱱ ᱠᱮᱢᱯ ᱨᱮᱵᱚᱱ ᱥᱮᱴᱮᱨᱚᱜ ᱢᱟ ᱟᱨ ᱵᱞᱟᱰ ᱵᱚᱱ ᱰᱳᱱᱮᱴ ᱢᱟ᱾ ᱟᱨ ᱟᱵᱚᱣᱟᱜ ᱡᱟᱦᱟᱸ ᱥᱚᱢᱟᱡᱽ ᱨᱮ ᱦᱚᱲ ᱠᱚ ᱢᱮᱱᱟᱜ ᱠᱚᱣᱟ, ᱩᱱᱠᱩ ᱚᱱᱟ ᱡᱤᱱᱤᱥ ᱨᱮᱱᱟᱜ ᱥᱩᱵᱤᱫᱷᱟ ᱠᱚ ᱧᱟᱢ ᱫᱟᱲᱮᱭᱟᱜ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱛᱚ ᱱᱚᱰᱮ ᱱᱟᱦᱟᱜ ᱢᱤᱫᱴᱤᱡ ᱡᱟᱦᱟᱸ ᱜᱤᱨᱟᱹ ᱥᱟᱠᱟᱢ ᱱᱟᱦᱟᱜ, ᱢᱮᱱᱫᱚ ᱡᱟᱦᱟᱸ ᱡᱮ ᱜᱩᱨᱩ ᱧᱮᱯᱮᱞ, ᱜᱩᱨᱩ ᱦᱤᱨᱟᱹ, ᱜᱩᱨᱩ ᱫᱚᱨᱥᱚᱱ, ᱰᱟᱦᱟᱨᱰᱤ ᱰᱟᱱᱰᱵᱳᱥ ᱨᱮᱭᱟᱜ ᱱᱟᱦᱟᱜ ᱱᱚᱰᱮ ᱜᱤᱨᱟᱹ ᱥᱟᱠᱟᱢ ᱡᱟᱦᱟᱸ ᱦᱮᱡ ᱟᱠᱟᱱᱟ ᱱᱟᱦᱟᱜ ᱱᱚᱣᱟ ᱯᱷᱳᱱ ᱨᱮ, ᱚᱱᱟᱜᱮ ᱱᱟᱦᱟᱜ ᱠᱤᱪᱷᱤᱧ ᱢᱟᱱᱮ ᱡᱚᱛᱚ ᱫᱚ ᱵᱟᱹᱧ ᱯᱟᱲᱦᱟᱣ ᱟᱯᱮᱭᱟ ᱱᱟᱦᱟᱜ, ᱡᱟᱦᱟᱸ ᱢᱮᱱᱟᱜ ᱠᱟᱹᱢᱤ ᱦᱚᱨᱟ ᱚᱱᱟᱜᱮ ᱱᱟᱦᱟᱜ ᱠᱤᱪᱷᱤ ᱜᱟᱱᱤᱧ ᱞᱟᱹᱭ ᱟᱯᱮ ᱠᱟᱱᱟ ᱛᱟᱵᱚᱱ᱾ ᱟᱨ ᱱᱚᱰᱮ ᱱᱟᱦᱟᱜ ᱢᱮᱱᱟᱜᱼᱟ ᱫᱤᱥᱚᱢ ᱯᱟᱸᱡᱟ, ᱜᱩᱨᱩ ᱧᱮᱯᱮᱞ, ᱜᱩᱨᱩ ᱫᱚᱨᱥᱚᱱ᱾ ᱛᱚ ᱱᱚᱰᱮ ᱱᱟᱦᱟᱜ ᱰᱮᱴ ᱫᱚ ᱦᱩᱭᱩᱜ ᱠᱟᱱᱟ 11 ᱯᱷᱮᱵᱽᱨᱩᱣᱟᱨᱤ 2025 ᱱᱟᱦᱟᱜ ᱴᱤᱭᱩᱡᱽᱰᱮ, ᱤᱱᱟᱹ ᱦᱤᱞᱳᱜ ᱱᱟᱦᱟᱜ ᱢᱮᱱᱟᱜᱼᱟ᱾ ᱛᱟᱨᱯᱚᱨᱮ ᱱᱚᱰᱮ ᱰᱟᱱᱰᱵᱳᱥ, ᱰᱟᱦᱟᱨᱰᱤ, ᱢᱚᱭᱩᱨᱵᱷᱚᱸᱡᱽ, ᱳᱰᱤᱥᱟ᱾ ᱟᱨ ᱱᱚᱰᱮ ᱱᱟᱦᱟᱜ ᱠᱤᱪᱷᱤ ᱜᱟᱱ ᱠᱚ ᱚᱞ ᱟᱠᱟᱫ ᱜᱮᱭᱟ ᱱᱟᱦᱟᱜ᱾ ᱱᱚᱰᱮ ᱱᱟᱦᱟᱜ ᱠᱤᱪᱷᱤ ᱜᱟᱱᱤᱧ ᱥᱳ ᱠᱟᱜ ᱠᱟᱱᱟ ᱱᱟᱦᱟᱜ, ᱱᱚᱣᱟ ᱱᱟᱦᱟᱜ ᱤᱭᱟᱹ ᱱᱟᱦᱟᱜ, ᱡᱟᱦᱟᱸ ᱱᱟᱦᱟᱜ ᱥᱟᱠᱟᱢ ᱱᱚᱣᱟ ᱢᱮᱱᱟᱜᱼᱟ ᱱᱟᱦᱟᱜ᱾ ᱛᱚ ᱱᱚᱰᱮ ᱱᱟᱦᱟᱜ ᱢᱮᱱᱟᱜᱼᱟ ᱠᱟᱹᱢᱤ ᱦᱚᱨᱟ ᱠᱚ᱾ ᱥᱮᱛᱟᱜ ᱢᱮᱱᱟᱜᱼᱟ, ᱢᱮᱱ ᱫᱚ ᱱᱟᱦᱟᱜ ᱥᱮᱛᱟᱜ 6 ᱵᱟᱡᱮ 6 ᱴᱟᱲᱟᱝ ᱨᱮ ᱢᱮᱱᱟᱜᱼᱟ ᱱᱟᱭᱠᱮ ᱵᱟᱵᱟ ᱚᱰᱚᱠ ᱠᱟᱹᱢᱤ ᱦᱚᱨᱟ᱾ ᱤᱱᱟᱹ ᱯᱚᱨᱮ 6:30 ᱱᱟᱦᱟᱜ, 6:30 ᱴᱟᱲᱟᱝ ᱨᱮ ᱯᱮᱲᱟ ᱠᱚ ᱟᱛᱟᱝ ᱫᱟᱨᱟᱢ᱾ ᱤᱱᱟᱹ ᱯᱚᱨᱮ 7 ᱵᱟᱡᱮ ᱱᱟᱦᱟᱜ, 7 ᱴᱟᱲᱟᱝ ᱨᱮ ᱵᱚᱸᱜᱟ ᱵᱩᱨᱩ ᱮᱛᱚᱦᱚᱵ᱾ ᱤᱱᱟᱹ ᱯᱚᱨᱮ 8 ᱵᱟᱡᱮ ᱫᱚ, 8 ᱴᱟᱲᱟᱝ ᱨᱮ ᱢᱮᱱᱟᱜᱼᱟ ᱜᱩᱨᱩ ᱜᱚᱢᱠᱮ ᱴᱷᱮᱱ ᱵᱟᱦᱟ ᱢᱟᱞᱟ ᱟᱨᱟᱣ ᱟᱨ ᱛᱷᱩᱢ ᱦᱟᱛᱟᱣ, ᱚᱱᱠᱟ ᱱᱟᱦᱟᱜ ᱢᱮᱱᱟᱜᱼᱟ᱾ ᱥᱟᱶᱛᱮ ᱱᱚᱰᱮ ᱱᱟᱦᱟᱜ ᱟᱨᱦᱚᱸ ᱢᱮᱱᱟᱜᱼᱟ ᱛᱤᱠᱤᱱ 1 ᱵᱟᱡᱮ ᱱᱟᱦᱟᱜ, 1 ᱴᱟᱲᱟᱝ ᱫᱷᱚᱨᱚᱢ ᱯᱩᱛᱷᱤ ᱦᱤᱛᱟᱹᱞ ᱱᱮᱦᱚᱨ᱾ ᱤᱱᱟᱹ ᱯᱚᱨᱮ 3 ᱵᱟᱡᱮ ᱫᱚ ᱢᱮᱱᱟᱜᱼᱟ, 3 ᱴᱟᱲᱟᱝ ᱨᱮ ᱜᱩᱨᱩ ᱜᱚᱢᱠᱮᱭᱟᱜ ᱫᱤᱥᱟᱹ ᱞᱟᱹᱭ ᱥᱟᱰᱮ ᱟᱨ ᱯᱮᱲᱟ ᱵᱤᱫᱟᱹᱭ᱾ ᱟᱨ ᱡᱟᱦᱟᱸ ᱛᱤᱱᱟᱹᱜ ᱜᱮ ᱱᱟᱦᱟᱜ ᱢᱟᱱᱮ ᱱᱚᱣᱟ ᱨᱚᱠᱛᱚᱫᱟᱱ ᱥᱤᱵᱤᱨ ᱨᱮ ᱱᱟᱦᱟᱜ ᱥᱮᱴᱮᱨᱚᱜ ᱠᱟᱱᱟ ᱵᱚ, ᱛᱚ ᱚᱸᱰᱮ ᱜᱮ ᱱᱟᱦᱟᱜ ᱧᱟᱯᱟᱢ ᱦᱩᱭᱩᱜᱼᱟ ᱱᱟᱦᱟᱜ, ᱢᱮᱱ ᱫᱚ ᱱᱟᱦᱟᱜ ᱰᱟᱦᱟᱨᱰᱤ ᱰᱟᱸᱰᱵᱩᱥ ᱟᱹᱛᱩ ᱨᱮ ᱱᱟᱦᱟᱜ, ᱟᱨ ᱢᱟᱜᱽ ᱠᱩᱱᱟᱹᱢᱤ ᱨᱮ ᱱᱟᱦᱟᱜ᱾ ᱟᱨ ᱤᱱᱟᱹ ᱦᱤᱞᱳᱜ ᱜᱮ ᱱᱟᱦᱟᱜ ᱢᱟᱜᱽ ᱵᱚᱸᱜᱟ ᱨᱮᱭᱟᱜ ᱠᱩᱱᱟᱹᱢᱤ ᱯᱟᱲᱟᱜ ᱠᱟᱱᱟ, ᱤᱱᱟᱹ ᱦᱤᱞᱳᱜ ᱜᱮ ᱡᱚᱛᱚ ᱦᱚᱲ ᱵᱚ ᱥᱮᱴᱮᱨᱚᱜᱼᱟ᱾ ᱟᱨ 100 ᱤᱭᱩᱱᱤᱴ ᱨᱮᱭᱟᱜ ᱱᱟᱦᱟᱜ ᱞᱚᱠᱥᱚ ᱮᱢ ᱟᱠᱟᱱᱟ, 100 ᱤᱭᱩᱱᱤᱴ ᱱᱟᱦᱟᱜ᱾ ᱟᱨ 100 ᱤᱭᱩᱱᱤᱴ ᱵᱚ, ᱟᱞᱚ ᱵᱟᱹᱵᱩ, ᱟᱞᱚ ᱚᱪᱚᱜ, ᱟᱨ ᱟᱞᱚ ᱵᱟᱹᱵᱩ, ᱚᱱᱟ ᱟᱞᱚ, ᱜᱤᱫᱽᱨᱟᱹ ᱠᱤᱱ ᱰᱤᱥᱴᱟᱵ ᱤᱧ ᱠᱟᱱᱟ᱾ ᱟᱨ ᱤᱱᱟᱹ ᱦᱤᱞᱳᱜ ᱱᱟᱦᱟᱜ 100 ᱤᱭᱩᱱᱤᱴ ᱨᱮᱭᱟᱜ ᱱᱟᱦᱟᱜ ᱨᱚᱠ, ᱢᱮᱱᱫᱚ ᱢᱟᱭᱟᱝ ᱱᱟᱦᱟᱜ ᱞᱚᱠᱥᱚ ᱮᱢ ᱟᱠᱟᱱᱟ᱾ ᱟᱨ ᱡᱚᱛᱚ ᱦᱚᱲ ᱥᱮᱴᱮᱨ ᱠᱟᱛᱮ ᱡᱚᱛᱚ ᱦᱚᱲ ᱢᱟᱭᱟᱝ ᱵᱚ ᱮᱢᱟ, ᱡᱟᱦᱟᱸᱭ ᱠᱚ ᱯᱷᱤᱴᱱᱮᱥ ᱱᱟᱦᱟᱜ ᱢᱮᱱᱟᱜ ᱵᱚᱱᱟ, ᱛᱚ ᱡᱚᱛᱚ ᱦᱚᱲ ᱜᱮ 100 ᱤᱭᱩᱱᱤᱴ ᱠᱚᱢᱯᱞᱤᱴ ᱨᱮᱭᱟᱜ ᱵᱚ ᱪᱮᱥᱴᱟᱭᱟ᱾ ᱟᱨ ᱢᱮᱱᱫᱚ ᱢᱟᱭᱟᱝ ᱫᱚ ᱛᱮᱦᱮᱧ ᱡᱚᱨᱩᱨᱚᱛ ᱢᱚᱱ ᱢᱮᱱᱟᱜ ᱦᱚᱲ ᱟᱹᱰᱤ ᱠᱚ ᱞᱟᱹᱠᱛᱤᱭᱟ᱾ ᱢᱮᱱᱫᱚ ᱟᱵᱚ ᱠᱚ ᱛᱟᱞᱟ ᱨᱮᱜᱮ ᱱᱟᱦᱟᱜ ᱟᱨᱦᱚᱸ ᱢᱤᱫ ᱦᱚᱲ ᱚᱠᱚᱭ ᱪᱚ ᱚᱠᱟ ᱞᱮᱠᱟ ᱢᱟᱱᱮ ᱞᱟᱹᱠᱛᱤ ᱜᱚᱫᱚᱜᱼᱟᱭ, ᱛᱚ ᱩᱱᱤ ᱵᱚ ᱮᱢ ᱫᱟᱲᱮᱭᱟᱭᱟ᱾ ᱚᱱᱠᱟ ᱠᱟᱛᱮ ᱱᱟᱦᱟᱜ ᱡᱚᱛᱚ ᱦᱚᱲ ᱱᱚᱣᱟ ᱢᱟᱭᱟᱝ ᱫᱟᱱ ᱨᱮ ᱥᱮᱞᱮᱫᱚᱜ ᱢᱟ᱾ ᱟᱨ ᱤᱱᱟᱹᱜᱤᱧ ᱢᱮᱱᱟ, ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟᱜᱮ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱯᱮ ᱛᱟᱵᱚᱱ᱾ ᱢᱟ ᱵᱟᱹᱵᱩ, ᱡᱚᱦᱟᱨ ᱢᱮ, ᱡᱚᱦᱟᱨ᱾ ᱵᱩᱨᱩᱡ ᱢᱮ, ᱢᱟ ᱵᱩᱨᱩ ᱢᱮ, ᱵᱩᱨᱩᱭ ᱢᱮ, ᱵᱩᱨᱩᱭ ᱢᱮ ᱵᱟᱹᱵᱩ, ᱢᱟ ᱵᱩᱨᱩᱭ ᱢᱮ᱾ ᱟᱨ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱡᱚᱛᱚ ᱠᱚ ᱥᱮᱴᱮᱨᱚᱜ ᱢᱟ ᱟᱨ ᱤᱱᱟᱹᱜᱤᱧ ᱢᱮᱱᱟ᱾ ᱟᱨ ᱜᱩᱨᱩ ᱦᱤᱨᱤ ᱜᱩᱨᱩ ᱫᱚᱨᱥᱚᱱ ᱨᱮᱵᱚ ᱧᱮᱯᱮᱞᱟ, ᱧᱟᱯᱟᱢ ᱟᱵᱚ, ᱨᱚᱯᱚᱲ ᱟᱵᱚ ᱡᱚᱛᱚ ᱦᱚᱲ᱾ ᱛᱚ ᱴᱷᱤᱠ ᱜᱮᱭᱟ, ᱢᱟ ᱛᱚᱵᱮ ᱤᱱᱟᱹᱜᱤᱧ ᱞᱟᱹᱭᱟ᱾ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱜᱩᱱᱢᱟᱱ ᱟᱨ ᱢᱤᱫ ᱫᱷᱟᱣ ᱛᱮ ᱡᱚᱦᱟᱨ᱾